ᱱᱚᱣᱟ ᱥᱟᱶᱦᱮᱫ ᱪᱚᱯᱲᱟ ᱥᱮᱫ ᱵᱚᱱ ᱟᱬᱜᱚᱱ ᱢᱟ, ᱥᱟᱶᱛᱟ ᱞᱟᱦᱟᱭ ᱨᱮᱵᱚᱱ ᱠᱷᱚᱡᱟᱜ ᱢᱟ᱾ ᱟᱹᱰᱤ ᱡᱟᱹᱥᱛᱤ ᱵᱟᱝ ᱢᱮᱱ ᱠᱟᱛᱮ ᱢᱤᱫ ᱚᱱᱚᱬᱦᱮ ᱞᱮᱠᱟᱛᱮ ᱱᱤᱛᱚᱜ ᱵᱟᱲᱟᱭ ᱜᱮᱭᱟᱵᱚᱱ ᱟᱵᱚᱨᱮᱱ ᱡᱩᱣᱟᱹᱱ ᱠᱚᱫᱚ ᱵᱤᱥᱤ ᱡᱟᱝ ᱠᱟᱱᱟ ᱠᱚ᱾ ᱡᱟᱱᱟᱢ ᱟᱭᱳ ᱫᱚ ᱨᱮᱸᱜᱮᱡ ᱨᱮᱦᱚᱸ ᱩᱱᱤ ᱜᱮ ᱦᱟᱨᱟᱦᱟᱭ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱥᱮᱬᱟᱦᱟ, ᱜᱩᱨᱩ ᱜᱚᱢᱠᱮ ᱢᱮᱱ ᱞᱮᱫ ᱛᱟᱦᱮᱸᱱ᱾ ᱚᱱᱮ ᱚᱱᱠᱟ ᱜᱮ ᱢᱮᱱ ᱜᱟᱱᱚᱜᱼᱟ, ᱟᱢᱟᱜ ᱠᱩᱠᱷᱤ ᱠᱷᱚᱱᱤᱧ ᱡᱟᱱᱟᱢ ᱞᱮᱱ ᱭᱳ, ᱟᱢᱟᱜ ᱦᱮ ᱦᱚᱵᱚᱨᱤᱧ ᱦᱟᱨᱟ ᱞᱮᱱ ᱭᱳ, ᱟᱢᱟᱜ ᱪᱮᱨᱮᱡ ᱟᱲᱟᱝ ᱛᱤᱧ ᱨᱚᱲ ᱞᱮᱫ ᱭᱳ, ᱟᱢᱟᱜ ᱛᱤ ᱛᱤᱭᱟᱹᱜ ᱛᱤᱧ ᱛᱟᱲᱟᱢ ᱞᱮᱫ ᱭᱳ᱾ ᱥᱟᱹᱨᱤᱜᱮ ᱟᱭᱳ ᱟᱲᱟᱝ ᱜᱮ ᱥᱟᱹᱨᱤ ᱡᱟᱱᱟᱢ ᱢᱟᱱᱛᱟᱨ, ᱥᱟᱶᱦᱮᱫ ᱥᱟᱶᱛᱟ ᱨᱮᱱᱟᱜ ᱢᱤᱫ ᱜᱟᱞᱟᱝ ᱟᱧᱪᱟᱨ, ᱛᱟᱲᱟᱢ ᱢᱟᱲᱟᱝᱚᱜ ᱨᱮᱱᱟᱜ ᱢᱤᱫ ᱥᱩᱥᱟᱹᱨ ᱰᱟᱦᱟᱨ, ᱡᱟᱱᱟᱢ ᱟᱲᱟᱝ ᱨᱮᱜᱮ ᱢᱮᱱᱟᱜ ᱮᱵᱷᱮᱱ ᱪᱮᱴᱠᱟᱨ, ᱡᱟᱱᱟᱢ ᱟᱲᱟᱝ ᱨᱮᱜᱮ ᱢᱮᱱᱟᱜ ᱮᱵᱷᱮᱱ ᱪᱮᱴᱠᱟᱨ᱾ ᱡᱩᱣᱟᱹᱱ ᱠᱚ ᱞᱟᱹᱜᱤᱫ ᱢᱤᱫ ᱚᱱᱚᱬᱦᱮ ᱞᱮᱠᱟᱛᱮ ᱢᱮᱱ ᱥᱟᱱᱟᱧᱟ, ᱤᱱᱟᱹ ᱯᱚᱨᱛᱮ ᱤᱧᱟᱹᱜ ᱨᱚᱲ ᱫᱚ ᱱᱚᱰᱮ ᱜᱤᱧ ᱠᱮᱪᱮᱫᱮᱜᱼᱟ᱾ ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱫᱤᱥᱟᱹᱭ ᱢᱮ ᱥᱟᱨ ᱵᱟᱨ, ᱥᱟᱵ ᱠᱟᱛᱮ ᱠᱟᱹᱯᱤ ᱟᱜᱼᱥᱟᱨ, ᱟᱞᱚᱢ ᱛᱟᱦᱮᱱ ᱛᱤᱸᱜᱩ ᱛᱷᱤᱨ ᱛᱷᱟᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱮᱛᱚᱦᱚᱵ ᱨᱤᱱ ᱟᱢ ᱫᱚ ᱥᱮᱨᱟᱞᱤ, ᱫᱷᱟᱹᱨᱛᱤ ᱨᱟᱪᱟ ᱨᱮ ᱟᱢ ᱜᱮ ᱡᱷᱟᱞᱠᱟᱜ ᱥᱳᱱᱟᱞᱤ, ᱫᱟᱨᱮ ᱫᱟᱱᱟᱝ ᱨᱮ ᱟᱢ ᱜᱮ ᱥᱟᱸᱜᱮ ᱠᱩᱭᱞᱤ, ᱫᱷᱟᱹᱨᱛᱤ ᱨᱤᱱ ᱟᱢ ᱜᱮ ᱟᱹᱜᱤᱞ ᱵᱟᱫᱚᱞᱤ᱾ ᱟᱞᱚᱢ ᱛᱟᱦᱮᱱ ᱛᱮᱧ ᱡᱟᱹᱯᱤᱫ ᱞᱮᱴᱷᱮᱨ, ᱟᱢ ᱫᱚ ᱱᱤᱛ ᱦᱚᱸ ᱢᱮᱱᱟᱢ ᱪᱮᱫᱟᱜ ᱮᱴᱷᱮᱨ? ᱛᱟᱲᱟᱢ ᱛᱟᱲᱟᱢ ᱢᱮ ᱯᱷᱩᱨᱜᱟᱹᱞ ᱵᱤᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱟᱹᱫᱤᱢ ᱜᱟᱲ ᱨᱤᱱᱤᱡ ᱟᱢ ᱫᱚ ᱵᱤᱨᱠᱩᱞ, ᱟᱨᱦᱚᱸ ᱟᱸᱫᱳᱲ ᱢᱮ ᱥᱮᱫᱟᱭ ᱵᱟᱜᱟᱦᱩᱞ, ᱞᱮᱵᱮᱫ ᱫᱷᱟᱥᱟᱣ ᱢᱮ ᱵᱟᱹᱭᱨᱤ ᱵᱟᱠᱩᱞ, ᱨᱚᱯᱷᱟ ᱨᱩᱣᱟᱹᱲ ᱢᱮ ᱟᱭᱳ ᱟᱧᱪᱟᱨ ᱩᱢᱩᱞ᱾ ᱠᱟᱢᱥᱟᱣ ᱢᱮ ᱫᱮᱞᱟᱝ ᱦᱚᱭ ᱛᱮ ᱥᱟᱫᱚᱢ, ᱪᱩᱯᱩᱫ ᱩᱨᱤᱡ ᱢᱮ ᱡᱷᱤᱱ ᱞᱟᱜᱟᱢ, ᱦᱟᱞᱟᱝ ᱨᱩᱣᱟᱹᱲ ᱢᱮ ᱥᱟᱦᱮᱫ ᱥᱟᱯᱟᱨᱚᱢ, ᱟᱞᱚᱢ ᱛᱤᱸᱜᱩᱱ ᱜᱷᱟᱹᱲᱤᱡ ᱚᱠᱛᱚ ᱯᱚᱞᱚᱢ, ᱟᱲᱟᱜ ᱢᱮ ᱟᱢᱟᱜ ᱥᱮᱸᱜᱮᱞ ᱥᱟᱨ, ᱴᱷᱮᱞᱟᱣ ᱢᱮ ᱟᱢᱟᱜ ᱞᱟᱥᱮᱨ ᱠᱟᱹᱯᱤ ᱫᱷᱟᱨ, ᱮᱵᱷᱮᱱ ᱠᱚᱢ ᱟᱢᱨᱤᱱ ᱵᱚᱭᱦᱟ ᱵᱤᱨᱫᱟᱹᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱧᱮᱞᱚᱜ ᱠᱟᱱ ᱜᱟᱰᱟ ᱫᱟᱜ ᱨᱮᱱᱟᱜ ᱪᱮᱦᱮᱞ ᱪᱮᱯᱮᱞ, ᱩᱡᱟᱹᱲᱚᱜ ᱠᱟᱱ ᱡᱟᱦᱮᱨ ᱛᱷᱟᱱ ᱨᱮᱱᱟᱜ ᱥᱩᱥᱟᱹᱨ ᱛᱚᱱᱚᱞ, ᱵᱟᱧᱪᱟᱣ ᱢᱮ ᱟᱭᱳ ᱟᱲᱟᱝ ᱟᱨ ᱥᱟᱶᱦᱮᱫ ᱚᱱᱚᱞ, ᱥᱟᱹᱜᱩᱱ ᱫᱟᱨᱟᱢᱚᱜ ᱢᱮ ᱡᱩᱢᱤᱫ ᱟᱹᱠᱤᱞ ᱛᱚᱯᱚᱞ᱾ ᱢᱮᱱᱟᱜ ᱠᱚᱣᱟ ᱟᱢᱨᱤᱱ ᱟᱭᱳ ᱢᱤᱥᱨᱟ, ᱵᱟᱹᱭᱨᱤ ᱜᱚᱵᱚᱞ ᱨᱮ ᱦᱟᱭ ᱪᱮᱯᱮᱡ ᱪᱟᱨᱟ, ᱞᱚᱜᱚᱱ ᱟᱲᱟᱜ ᱢᱮ ᱥᱟᱸᱜᱷᱟᱨ ᱜᱤᱨᱟᱹ, ᱨᱟᱹᱯᱩᱫ ᱟᱛᱟᱨ ᱢᱮ ᱵᱟᱹᱭᱨᱤ ᱰᱮᱨᱟ᱾ ᱡᱮᱢᱚᱱ ᱰᱤᱰᱤᱱ ᱵᱤᱥᱟᱱ ᱟᱭᱟᱝ, ᱟᱢ ᱨᱮ ᱞᱤᱸᱜᱤᱱ ᱠᱟᱱᱟ ᱞᱚᱞᱚ ᱢᱟᱭᱟᱝ, ᱟᱞᱚᱢ ᱛᱮᱨᱟᱝ ᱠᱷᱟᱹᱞᱤ ᱥᱟᱨ ᱠᱷᱚᱭᱟᱝ, ᱨᱚᱯᱷᱟᱭ ᱢᱮ ᱟᱹᱜᱤᱞ ᱟᱹᱫᱤᱢ ᱢᱟᱭᱟᱝ᱾ ᱥᱟᱢᱟᱝ ᱨᱮ ᱛᱟᱦᱮᱸ ᱠᱚᱜ ᱨᱟᱲ ᱨᱟᱲ, ᱜᱟᱰᱟ ᱫᱟᱜ ᱚᱱᱮ ᱞᱤᱸᱜᱤᱱ ᱠᱷᱟᱲ ᱠᱷᱟᱲ, ᱞᱟᱦᱟᱜ ᱮ ᱢᱮᱛᱟᱢ ᱠᱟᱱᱟ ᱛᱚᱸᱜᱮ ᱞᱮᱛᱟᱲ᱾ ᱟᱢ ᱫᱚ ᱡᱩᱣᱟᱹᱱ ᱵᱤᱨ ᱡᱤᱛᱠᱟᱹᱨ ᱵᱤᱨ, ᱤᱠᱷᱟᱹᱱ ᱛᱟᱦᱮᱱ ᱢᱮ ᱟᱹᱰᱤ ᱪᱮᱴᱠᱟᱨ, ᱟᱹᱜᱤᱞ ᱨᱤᱱᱤᱡ ᱟᱢ ᱜᱮ ᱨᱩᱯᱮᱜᱟᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱤᱧᱟᱹᱜ ᱧᱩᱛᱩᱢ ᱫᱚ ᱵᱷᱤᱢᱣᱟᱨ ᱢᱩᱨᱢᱩ ᱟᱨ ᱜᱩᱨᱩ ᱜᱚᱢᱠᱮᱭᱤᱡ ᱫᱚ ᱤᱧ ᱫᱚ ᱜᱚᱲᱚᱢ ᱠᱚᱲᱟ ᱠᱟᱹᱱᱟᱹᱧ, ᱢᱟᱨᱟᱝ ᱦᱚᱯᱚᱱᱤᱡ ᱦᱚᱯᱚᱱ᱾ ᱛᱚ, ᱛᱮᱦᱮᱧ ᱱᱚᱜᱼᱚᱭ ᱵᱟᱹᱭᱥᱟᱹᱠᱷ ᱠᱩᱱᱟᱹᱢᱤ ᱨᱮ ᱛᱮᱦᱮᱧ ᱱᱚᱣᱟ ᱥᱟᱯᱲᱟᱣ ᱟᱠᱟᱱ ᱨᱮ ᱢᱟᱱᱮ ᱫᱚ ᱛᱟᱵᱚᱱ ᱪᱮᱫ ᱛᱟᱦᱮᱸ ᱠᱟᱱᱟ? ᱛᱚ, ᱛᱮᱦᱮᱧ ᱱᱩᱱᱟᱹᱜ ᱰᱷᱮᱨ ᱜᱟᱫᱮᱞ ᱠᱟᱛᱮ ᱵᱚᱱ ᱡᱟᱨᱣᱟ ᱟᱠᱟᱱᱟ᱾ ᱧᱮᱞ ᱵᱮᱱ, ᱚᱞᱪᱤᱠᱤ ᱨᱮᱱᱟᱜ 100 ᱥᱮᱨᱢᱟ ᱯᱩᱨᱟᱹᱣ ᱟᱠᱟᱱᱟ᱾ 1925 ᱨᱮ ᱚᱰᱚᱠ ᱞᱟᱜᱼᱟ, 2025 ᱨᱮ ᱱᱚᱜᱼᱚᱭ ᱯᱩᱨᱟᱹᱣ ᱮᱱᱟ᱾ ᱚᱱᱟ ᱞᱮᱠᱟ ᱛᱮᱜᱮ ᱵᱟᱹᱭᱥᱟᱹᱠᱷ ᱠᱩᱱᱟᱹᱢᱤ ᱨᱮ ᱛᱟᱹᱠᱤᱱ ᱡᱟᱱᱟᱢ ᱢᱟᱦᱟ᱾ ᱩᱲᱤᱥᱥᱟ ᱛᱟᱭᱚᱢ ᱵᱮᱝᱜᱚᱞ, ᱵᱮᱝᱜᱚᱞ ᱛᱟᱭᱚᱢ ᱡᱷᱟᱲᱠᱷᱚᱸᱰ ᱥᱚᱨᱠᱟᱨ ᱦᱚᱸ 9 ᱛᱟᱹᱨᱤᱠᱷ ᱮ ᱜᱷᱳᱥᱚᱱᱟ ᱠᱮᱜᱼᱟ, 10 ᱛᱟᱹᱨᱤᱠᱷ ᱱᱳᱴᱤᱯᱷᱤᱠᱮᱥᱚᱱ ᱮ ᱚᱰᱚᱠ ᱠᱮᱜᱼᱟ, ᱡᱟᱱᱟᱢ ᱢᱟᱦᱟ ᱫᱚ ᱵᱟᱹᱭᱥᱟᱹᱠᱷ ᱠᱩᱱᱟᱹᱢᱤ ᱜᱮ ᱢᱟᱱᱟᱣᱚᱜᱼᱟ ᱢᱮᱱᱛᱮ᱾ ᱟᱫᱚ ᱛᱮᱦᱮᱧ ᱱᱚᱣᱟ ᱥᱴᱮᱡᱽ ᱠᱚᱨᱮ ᱡᱟᱦᱟᱸᱭ ᱠᱚ ᱪᱤᱠᱤ ᱪᱮᱛᱟᱱ ᱠᱚ ᱠᱟᱹᱢᱤ ᱟᱠᱟᱫᱼᱟ, ᱥᱟᱶᱛᱟ ᱪᱮᱛᱟᱱ ᱠᱚ ᱠᱟᱹᱢᱤ ᱟᱠᱟᱫᱼᱟ, ᱞᱟᱭᱤᱯᱷ ᱴᱟᱭᱤᱢ ᱮᱪᱤᱵᱷᱢᱮᱱᱴ, ᱩᱱᱠᱩ ᱦᱚᱸ ᱱᱚᱜᱼᱚᱭ ᱢᱳᱢᱮᱱᱴᱳᱥ ᱠᱚᱵᱚᱱ ᱮᱢᱟ ᱠᱚ ᱠᱟᱱᱟ᱾ ᱡᱚᱭᱮᱱᱴᱞᱤ ᱮᱥᱮᱠᱟ, ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱢᱟᱦᱟᱞ ᱢᱟᱰᱣᱟ ᱟᱨ ᱰᱟᱸᱰᱵᱩᱥ ᱠᱞᱟᱵᱽ ᱟᱨ ᱟᱹᱛᱩ ᱢᱟᱹᱡᱷᱤ ᱠᱟᱱᱛᱮ ᱱᱚᱣᱟ ᱚᱨᱜᱟᱱᱟᱭᱤᱡᱽ ᱮᱱᱟ᱾ ᱫᱚ ᱵᱟᱨ ᱡᱟᱭᱜᱟ ᱨᱮ ᱦᱩᱭᱮᱱᱟ᱾ ᱱᱚᱰᱮ ᱰᱟᱸᱰᱵᱩᱥ ᱨᱮᱢᱟ ᱦᱩᱭᱩᱜ ᱜᱮᱭᱟ, ᱡᱟᱣ ᱥᱮᱨᱢᱟ ᱠᱷᱚᱱ ᱵᱩᱠᱟᱹ ᱛᱚᱯᱟ ᱴᱷᱟᱶ ᱨᱮᱢᱟ ᱯᱨᱳᱜᱨᱟᱢ ᱜᱮᱭᱟ᱾ ᱟᱫᱚ ᱱᱚᱣᱟ ᱡᱤᱱᱤᱥ ᱜᱮ ᱟᱨᱦᱚᱸ ᱦᱟᱸᱰᱮ ᱢᱩᱞᱰᱤᱦᱟᱹ ᱨᱮ ᱪᱤᱯ ᱢᱤᱱᱤᱥᱴᱟᱨ ᱮ ᱦᱮᱡ ᱞᱮᱱᱟ᱾ ᱪᱤᱯ ᱢᱤᱱᱤᱥᱴᱟᱨ ᱱᱚᱰᱮ ᱦᱚᱸ ᱦᱮᱡ ᱞᱮᱱᱟ, ᱟᱹᱠᱤᱱᱟᱜ ᱛᱷᱟᱯᱱᱟ ᱛᱷᱟᱯᱚᱱ ᱫᱷᱤᱨᱤ ᱜᱟᱲ ᱨᱮ, ᱡᱟᱦᱟᱸ ᱨᱮ ᱜᱩᱨᱩ ᱜᱚᱢᱠᱮ ᱜᱩᱨᱩ ᱟᱭᱳ ᱵᱟᱭ ᱟᱠᱟᱫ ᱠᱤᱱᱟ᱾ ᱟᱫᱚ ᱚᱸᱰᱮ ᱦᱚᱸ ᱦᱮᱡ ᱠᱟᱛᱮ ᱵᱟᱦᱟ ᱛᱷᱩᱯᱱᱟᱹᱜ ᱪᱟᱞ ᱠᱟᱛᱮ ᱥᱮᱱ ᱮᱱᱟ᱾ ᱟᱫᱚ ᱚᱱᱟ ᱫᱚ ᱫᱤᱥᱚᱢ ᱦᱚᱲ ᱠᱚ ᱞᱟᱹᱭᱟ, ᱪᱤᱠᱤ ᱫᱩᱞᱟᱹᱲᱤᱭᱟᱹ ᱪᱮ ᱫᱚᱨᱚᱫᱤᱭᱟᱹ ᱥᱴᱮᱡᱽ ᱧᱮᱞ ᱛᱮᱦᱚᱸ ᱠᱚ ᱵᱟᱰᱟᱭ ᱫᱟᱲᱮᱭᱟᱜᱼᱟ᱾ ᱟᱨ ᱟᱵᱚ ᱫᱚ ᱪᱤᱠᱤ ᱪᱷᱟᱨᱟᱣ ᱨᱮᱦᱚᱸ ᱢᱮᱱᱟᱜ ᱵᱚᱱᱟ᱾ 2011 ᱠᱷᱚᱱ ᱴᱟᱴᱟ ᱠᱳᱢᱯᱟᱱᱤᱭᱟᱜ ᱜᱚᱲᱚ ᱛᱮ ᱴᱟᱴᱟ ᱥᱴᱤᱞ ᱯᱷᱟᱣᱩᱱᱰᱮᱥᱚᱱ, ᱡᱟᱦᱮᱨ ᱛᱷᱟᱱ ᱠᱚᱢᱤᱴᱤ ᱠᱚᱨᱚᱱᱰᱤ ᱟᱨ ᱯᱟᱹᱨᱥᱤ ᱥᱤᱧ ᱪᱟᱸᱫᱳ ᱢᱟᱦᱟᱞ ᱢᱟᱰᱣᱟ ᱡᱟᱦᱟᱸ ᱞᱤᱧ ᱞᱟᱹᱭ ᱠᱮᱜᱼᱟ, ᱦᱮᱰ ᱦᱮᱰ ᱚᱯᱷᱤᱥ ᱰᱟᱱᱰᱵᱳᱥ, ᱚᱱᱟ ᱨᱤᱱᱤᱡ ᱯᱟᱨᱥᱮᱛ ᱦᱚᱸ ᱠᱟᱱᱟᱞᱤᱧ᱾ ᱠᱩᱨᱩᱢᱩᱴᱩ ᱛᱮ 2011 ᱠᱷᱚᱱ 25 ᱫᱷᱟᱹᱨᱤᱡ ᱰᱟᱴᱟ ᱢᱮᱱᱟᱜᱼᱟ, 12 ᱞᱟᱠᱷ ᱠᱷᱚᱱ ᱪᱮᱛᱟᱱ ᱜᱤᱫᱽᱨᱟᱹ ᱵᱚᱱ ᱥᱮᱪᱮᱫ ᱟᱠᱟᱫ ᱠᱚᱣᱟ᱾ ᱟᱨ 14 ᱛᱟᱹᱨᱤᱠᱷ ᱟᱵᱚᱭᱤᱡ ᱡᱷᱟᱲᱠᱷᱚᱸᱰ ᱥᱴᱮᱴ ᱨᱤᱱᱤᱡ ᱮᱡᱩᱠᱮᱥᱚᱱ ᱢᱤᱱᱤᱥᱴᱟᱨ ᱦᱚᱸ ᱦᱤᱡᱩᱜᱼᱟ᱾ ᱵᱷᱤᱛᱤᱨ ᱠᱟᱛᱷᱟ ᱫᱚ ᱱᱤᱭᱟᱹ ᱜᱮ, ᱟᱡ ᱦᱚᱸᱭ ᱯᱞᱟᱱ ᱟᱠᱟᱫᱼᱟ, ᱥᱤᱞᱮᱵᱟᱥ ᱠᱚ ᱯᱟᱱᱛᱮᱭᱮᱜᱼᱟ, KG two PG ᱱᱟᱦᱟᱜ ᱩᱱᱤ ᱦᱚᱸᱭ ᱮᱦᱚᱵᱟ᱾ ᱟᱨ ᱟᱵᱚ ᱚᱱᱟ ᱵᱚ ᱨᱤᱠᱩᱭᱮᱥᱴ ᱟᱠᱟᱫ, ᱟᱡ ᱦᱚᱸᱭ ᱨᱮᱵᱮᱱ ᱟᱠᱟᱱ ᱛᱮ ᱢᱮᱱᱮᱫᱼᱟᱭ, ᱛᱤᱱᱟᱹᱜ ᱤᱧ ᱫᱟᱲᱮᱭᱟᱜᱼᱟ ᱵᱟᱹᱧ ᱫᱟᱲᱮᱭᱟᱜᱼᱟ, ᱢᱮᱱᱠᱷᱟᱱ 4-5 ᱥᱟᱞ ᱵᱚᱪᱷᱚᱨ ᱵᱷᱤᱛᱤᱨ ᱨᱮ ᱤᱱᱟᱹᱜ ᱥᱮᱨᱢᱟ ᱛᱮᱫᱚ 30,000 ᱢᱟᱥᱴᱚᱨᱮ ᱵᱟᱦᱟᱞᱤ ᱠᱚᱣᱟ ᱚᱞ ᱪᱤᱠᱤ ᱞᱟᱹᱜᱤᱫ ᱛᱮ᱾ ᱚᱱᱟ ᱵᱚᱱ ᱨᱮᱵᱮᱱ ᱦᱚᱪᱚ ᱠᱚᱣᱟ, ᱚᱱᱟᱜᱮ ᱜᱚᱨᱚᱵᱽ ᱠᱟᱛᱷᱟ ᱫᱚ᱾ ᱟᱫᱚ ᱱᱚᱰᱮ ᱟᱵᱚ ᱢᱟ ᱥᱟᱢᱟᱡᱤᱠ ᱦᱚᱲ ᱠᱟᱱᱟ ᱵᱚᱱ, ᱟᱨ ᱨᱟᱡᱽᱱᱤᱛᱤ ᱠᱟᱛᱷᱟ ᱢᱟ ᱵᱟᱵᱚ ᱵᱟᱰᱟᱭᱟ᱾ ᱵᱟᱰᱟᱭ ᱨᱮᱦᱚᱸ ᱵᱚᱱ ᱟᱵᱚ ᱚᱱᱟ ᱫᱤᱥᱟᱹᱛᱮ ᱵᱟᱵᱚ ᱛᱟᱲᱟᱢᱟ᱾ ᱨᱟᱡᱽᱱᱮᱛᱟ ᱠᱚᱫᱚ ᱪᱤᱞᱤ ᱠᱟᱱᱟ? ᱟᱯᱱᱟᱨᱤᱡ ᱜᱩᱛᱤ ᱠᱟᱱᱟᱭ, ᱟᱯᱱᱟᱨᱟᱜ ᱠᱟᱛᱷᱟ ᱦᱟᱸᱰᱮ ᱨᱚᱲᱟᱭ, ᱟᱯᱱᱟᱨᱤᱡ ᱜᱩᱛᱤ ᱠᱟᱱᱟᱭ᱾ ᱟᱫᱚ ᱢᱤᱢᱤᱫᱴᱤᱡ ᱨᱟᱡᱽᱱᱮᱛᱟ ᱫᱚ ᱱᱚᱝᱠᱟ ᱦᱚᱸ ᱢᱮᱱᱟᱜ ᱠᱚᱣᱟ, ᱜᱩᱛᱤ ᱫᱚ ᱟᱢᱤᱡ ᱟᱨ ᱮᱴᱟᱜ ᱦᱚᱲ ᱨᱮᱱ ᱢᱮᱨᱚᱢᱮ ᱜᱩᱯᱤ ᱠᱚᱣᱟ᱾ ᱟᱫᱚ ᱚᱱᱟ ᱠᱚᱜᱮ ᱟᱵᱚ ᱦᱚᱲ ᱠᱚᱵᱚᱱ ᱪᱤᱱᱦᱟᱹᱣ ᱠᱚᱢᱟ᱾ ᱵᱟᱹᱲᱛᱤ ᱠᱟᱛᱮ ᱜᱟᱯᱟ ᱱᱟᱦᱟᱜ 13 ᱛᱟᱹᱨᱤᱠᱷ, 13 ᱢᱮ 2025, ᱛᱮᱦᱮᱧ ᱢᱟ 12 ᱢᱮ, ᱜᱟᱯᱟ ᱱᱟᱦᱟᱜ ᱢᱟᱹᱡᱷᱤ ᱯᱟᱨᱜᱟᱱᱟ ᱠᱚᱞᱮ ᱫᱩᱲᱩᱵᱼᱟ᱾ ᱚᱱᱟᱨᱮ ᱟᱵᱚ ᱥᱤᱥᱴᱮᱢ ᱛᱟᱵᱚ ᱡᱟᱦᱟᱸ ᱢᱮᱱᱟᱜᱼᱟ, ᱵᱟᱯᱞᱟ, ᱵᱷᱟᱸᱰᱟᱱ, ᱪᱮᱫ ᱞᱮᱠᱟ, ᱢᱟᱱᱮ ᱵᱤᱴᱚᱞᱚᱜᱼᱟ ᱵᱚᱱ ᱪᱮᱫ ᱞᱮᱠᱟ, ᱚᱱᱟ ᱠᱚ ᱪᱮᱛᱟᱱ ᱛᱮ ᱪᱟᱨᱪᱟ ᱢᱮᱱᱟᱜᱼᱟ᱾ ᱟᱨᱦᱚᱸ ᱟᱵᱚ ᱛᱟᱞᱟ ᱥᱚᱢᱟᱡᱽ ᱨᱮ ᱪᱮᱫ ᱞᱮᱠᱟᱱᱟᱜ ᱵᱟᱹᱲᱤᱡᱟᱜ ᱠᱚ ᱵᱚᱞᱚ ᱤᱫᱤᱜ ᱠᱟᱱᱟ, ᱟᱵᱚ ᱫᱚᱵᱚᱱ ᱞᱟᱦᱟ ᱟᱠᱟᱱ ᱠᱷᱟᱱ ᱱᱤᱛᱚᱜ ᱫᱚ ᱮᱱᱮᱡ ᱥᱮᱨᱮᱧ ᱨᱮ, ᱮᱱᱮᱡ ᱥᱮᱨᱮᱧ ᱨᱮᱵᱚᱱ ᱞᱟᱦᱟ ᱟᱠᱟᱱᱟ, ᱚᱱᱟ ᱦᱚᱸ ᱞᱟᱹᱠᱛᱤ ᱠᱟᱱᱟ᱾ ᱚᱱᱚᱞᱤᱭᱟᱹ ᱠᱚᱦᱚᱸ ᱱᱚᱝᱠᱟᱱ ᱱᱚᱝᱠᱟᱱ ᱚᱞ ᱠᱚ ᱚᱞᱮᱫᱼᱟ, ᱟᱹᱵᱤᱱ ᱟᱭᱳᱼᱵᱟᱵᱟ ᱥᱟᱢᱟᱝ ᱪᱮ ᱵᱚᱭᱦᱟ ᱢᱤᱥᱤ ᱥᱟᱢᱟᱝ ᱨᱮᱫᱚ ᱵᱟᱢ ᱟᱸᱡᱚᱢ ᱫᱟᱲᱮᱭᱟᱜᱼᱟ᱾ ᱚᱱᱟ ᱠᱚ ᱪᱮᱛᱟᱱ ᱛᱮᱦᱚᱸ, ᱥᱮᱱᱥᱚᱨ ᱵᱳᱨᱰ ᱪᱮᱛᱟᱱ ᱛᱮᱦᱚᱸ ᱪᱟᱨᱪᱟ ᱦᱩᱭᱩᱜᱼᱟ᱾ ᱟᱨ ᱚᱱᱟ ᱥᱟᱶᱛᱮ ᱟᱨᱦᱚᱸ ᱟᱹᱰᱤ ᱞᱮᱠᱟᱱᱟᱜ ᱪᱟᱨᱪᱟ ᱢᱮᱱᱟᱜᱼᱟ, ᱜᱩᱨᱩ ᱜᱚᱢᱠᱮ ᱫᱚ ᱚᱠᱚᱭ ᱠᱟᱱᱟ? ᱟᱹᱰᱤ ᱦᱚᱲ ᱠᱚ ᱢᱮᱱᱟ ᱚᱞ ᱜᱩᱨᱩ᱾ ᱚᱞ ᱜᱩᱨᱩ ᱫᱚ ᱵᱟᱝᱟ, ᱩᱱᱤ ᱫᱚ ᱫᱷᱚᱨᱚᱢ ᱜᱩᱨᱩ ᱦᱚᱸ ᱠᱟᱱᱟᱭ᱾ ᱚᱠᱚᱭᱮ ᱚᱞ ᱟᱠᱟᱫ ᱫᱷᱚᱨᱚᱢ ᱪᱮᱛᱟᱱ ᱛᱮᱭᱟᱜ ᱠᱟᱛᱷᱟ, ᱦᱤᱛᱟᱹᱞ, ᱦᱚᱨ ᱥᱮᱨᱮᱧ, ᱵᱟᱠᱷᱮᱬ, ᱚᱱᱟᱢ ᱧᱮᱞ ᱞᱮᱠᱷᱟᱱᱮᱢ ᱴᱷᱤᱠᱟᱹᱭ ᱜᱮᱭᱟ ᱡᱮ ᱵᱟᱝᱟ ᱥᱟᱹᱨᱤ ᱢᱟᱨᱟᱝ ᱵᱩᱨᱩ ᱪᱤ ᱞᱤᱴᱟᱹ ᱴᱷᱮᱱ ᱥᱮᱴᱮᱨᱚᱜ ᱞᱟᱹᱜᱤᱫ ᱦᱚᱨ ᱰᱟᱦᱟᱨ ᱫᱚ ᱚᱠᱟ ᱠᱟᱱᱟ, ᱚᱱᱟ ᱠᱚᱭ ᱞᱟᱹᱭ ᱦᱚᱴᱚ ᱟᱠᱟᱫᱼᱟ᱾ ᱟᱨ ᱞᱟᱹᱭ ᱟᱠᱟᱫᱼᱟᱭ, ᱚᱱᱟ ᱦᱚᱸ ᱦᱟᱯᱲᱟᱢ ᱠᱚ ᱡᱟᱦᱟᱸ ᱠᱚ ᱴᱷᱟᱹᱣᱠᱟᱹ ᱟᱠᱟᱫ, ᱤᱱᱟᱹ ᱠᱟᱛᱷᱟ ᱠᱚᱜᱮ ᱢᱮᱱᱟᱜᱼᱟ᱾ ᱟᱫᱚ ᱡᱟᱦᱟᱸ ᱟᱡ ᱮ ᱠᱷᱚᱫᱟ ᱦᱚᱴᱚ ᱟᱠᱟᱫᱼᱟ, ᱚᱱᱟ ᱫᱚ ᱵᱟᱝ ᱤᱬᱤᱡᱚᱜᱼᱟ᱾ ᱚᱱᱟ ᱠᱚ ᱪᱮᱛᱟᱱ ᱛᱮᱦᱚᱸ ᱟᱵᱚᱣᱟᱜ ᱪᱟᱨᱪᱟ ᱢᱮᱱᱟᱜᱼᱟ᱾ ᱟᱫᱚ ᱚᱱᱟ ᱫᱚ ᱫᱤᱥᱚᱢ ᱦᱚᱲ ᱱᱚᱰᱮ ᱦᱚᱸᱠᱚ ᱦᱮᱡᱼᱟ, ᱦᱟᱸᱰᱮ ᱦᱚᱸᱠᱚ ᱥᱮᱱᱟ, ᱩᱱᱠᱩ ᱠᱚ ᱞᱟᱹᱭᱟ ᱚᱠᱟ ᱨᱮᱱᱟᱜ ᱫᱚ ᱱᱟᱯᱟᱭ ᱵᱩᱡᱷᱟᱹᱣ ᱮᱱᱟ᱾ ᱟᱨ ᱵᱟᱨ ᱴᱷᱮᱱ ᱪᱮᱫᱟᱜ ᱧᱮᱞᱚᱜᱼᱟ ᱜᱚᱢᱠᱮ? ᱢᱮᱱᱫᱚ ᱡᱟᱣ ᱥᱮᱨᱢᱟ ᱱᱚᱰᱮ ᱢᱤᱫ ᱴᱷᱮᱱ ᱧᱮᱞ ᱟᱠᱟᱱᱟ, ᱛᱚᱵᱮ ᱱᱮᱥᱟᱜ ᱫᱤᱱ ᱨᱮ ᱡᱟᱦᱟᱸ 100 ᱥᱮᱨᱢᱟ ᱯᱩᱨᱟᱹᱣ ᱵᱟᱨ ᱡᱟᱭᱜᱟ ᱨᱮ ᱧᱮᱞᱚᱜᱼᱟ᱾ ᱚᱱᱟ ᱨᱮᱱᱟᱜ ᱠᱟᱨᱚᱱ ᱢᱮᱱᱟᱜᱼᱟ᱾ ᱢᱟᱲᱟᱝ ᱫᱚ ᱯᱨᱳᱜᱨᱟᱢ ᱛᱟᱦᱮᱸ ᱠᱟᱱᱟ ᱨᱟᱥᱴᱨᱚᱯᱚᱛᱤ ᱦᱤᱡᱩᱜ ᱨᱮᱱᱟᱜ, ᱮᱱᱠᱷᱟᱱ ᱯᱨᱚᱥᱟᱥᱚᱱ ᱱᱚᱣᱟ ᱜᱚᱰᱟ ᱫᱚ ᱦᱩᱰᱤᱧ ᱠᱮᱫ ᱠᱚᱣᱟ᱾ ᱟᱨ ᱟᱞᱮ ᱢᱟᱞᱮ ᱡᱤᱫ ᱠᱮᱜᱼᱟ, ᱟᱞᱮ ᱫᱚ ᱱᱚᱰᱮ ᱫᱚᱞᱮ ᱯᱨᱳᱜᱨᱟᱢ ᱜᱮᱭᱟ᱾ ᱜᱚᱵᱷᱢᱮᱱᱴ ᱡᱩᱫᱤ ᱦᱟᱸᱰᱮ ᱠᱷᱚᱨᱪᱟᱭᱟ, ᱱᱚᱰᱮ ᱪᱮᱫᱟᱜ ᱵᱟᱭ ᱠᱷᱚᱨᱪᱟᱭᱟ? ᱮᱱᱠᱷᱟᱱ ᱠᱟᱞᱮᱠᱴᱚᱨ ᱦᱩᱭᱱᱟ, ᱟᱨ ᱱᱚᱰᱮ ᱟᱯᱮ ᱥᱟᱨᱮᱥᱠᱚᱱᱟ ᱨᱤᱱᱤᱡ ᱵᱷᱟᱫᱚᱵ ᱢᱟᱹᱡᱷᱤ MLA, ᱩᱱᱤ ᱦᱚᱸ ᱢᱮᱱ ᱠᱮᱜᱼᱟ, "ᱚᱱᱠᱟ ᱫᱚ ᱪᱮᱫᱟᱜ ᱦᱟᱹᱴᱤᱧᱚᱜᱼᱟ?" ᱚᱱᱟᱛᱮ ᱱᱤᱭᱟᱹ ᱴᱮᱱᱴ ᱫᱚ ᱱᱟᱦᱟᱜ ᱮ ᱜᱚᱲᱚ ᱟᱠᱟᱣᱟᱫ ᱞᱮᱭᱟ᱾ ᱟᱨ ᱵᱟᱨ ᱴᱷᱮᱱᱟᱜ ᱫᱚ ᱚᱱᱟ ᱥᱤᱠᱩᱨᱤᱴᱤ ᱯᱚᱭᱮᱱᱴ ᱚᱯᱷ ᱵᱷᱤᱭᱩ ᱟᱨ ᱛᱮ ᱩᱱᱠᱩ ᱢᱟ ᱨᱟᱥᱴᱨᱚᱯᱚᱛᱤᱭᱟᱜ ᱢᱟ ᱰᱤ ᱮᱨᱤᱭᱟ ᱥᱮ ᱥᱮᱬᱟ ᱛᱟᱦᱮᱱᱟ ᱛᱚ, ᱚᱱᱟ ᱮᱨᱤᱭᱟ ᱛᱮ ᱱᱚᱣᱟ ᱜᱚᱰᱟ ᱫᱚ ᱱᱟᱦᱟᱜ ᱦᱩᱰᱤᱧ ᱠᱮᱫ ᱠᱚᱣᱟ᱾ ᱟᱫᱚ ᱚᱱᱛᱮ ᱠᱚᱨᱮ ᱴᱷᱤᱠ ᱜᱮᱭᱟ, ᱟᱯᱮ ᱚᱸᱰᱮ ᱯᱮ ᱠᱚᱨᱟᱣ ᱠᱷᱟᱱ ᱫᱚ ᱠᱚᱨᱟᱣ ᱯᱮ, ᱢᱮᱱᱠᱷᱟᱱ ᱵᱩᱠᱟᱹ ᱛᱚᱯᱟ ᱴᱷᱟᱶ ᱨᱮᱫᱚ ᱟᱞᱮ ᱫᱚ ᱡᱟᱦᱟᱸ ᱞᱮᱠᱟ ᱠᱟᱛᱮ ᱜᱮᱞᱮ ᱠᱚᱨᱟᱣᱟ᱾ ᱴᱮᱱᱴ ᱯᱮ ᱮᱢᱟ ᱞᱮᱠᱷᱟᱱ ᱴᱷᱤᱠ, ᱡᱩᱫᱤ ᱩᱱᱠᱩ ᱯᱮ ᱮᱢᱟ ᱠᱚ ᱠᱟᱱᱟ ᱴᱷᱤᱠ, ᱡᱩᱫᱤ ᱵᱟᱯᱮ ᱮᱢᱟ ᱠᱚᱣᱟ ᱚᱱᱟ ᱦᱚᱸ ᱴᱷᱤᱠ᱾ ᱟᱞᱮ ᱫᱚ ᱠᱩᱫ ᱰᱷᱟᱹᱨᱣᱟᱹᱜ ᱛᱮ ᱩᱢᱩᱞ ᱠᱟᱛᱮ ᱨᱮᱦᱚᱸ ᱞᱮ ᱯᱨᱳᱜᱨᱟᱢᱟ᱾ ᱟᱨ ᱜᱩᱨᱩ ᱜᱚᱢᱠᱮᱭᱟᱜ ᱢᱤᱫᱴᱟᱝ ᱱᱚᱝᱠᱟᱱᱟᱜ ᱪᱤᱛᱟᱹᱨ ᱧᱮᱞ ᱠᱟᱱᱟ, ᱡᱟᱦᱟᱸ ᱛᱮᱦᱮᱧ ᱡᱚᱥ ᱚᱞᱪᱤᱠᱤ ᱠᱟᱛᱷᱟ ᱨᱚᱲᱚᱜᱚᱜ ᱠᱟᱱᱟ, ᱛᱚᱵᱮ ᱚᱸᱰᱮ ᱡᱚᱥ ᱚᱞᱪᱤᱠᱤ ᱡᱟᱦᱟᱸ ᱵᱚᱱ ᱢᱮᱱᱟ, ᱡᱟᱦᱟᱸ ᱯᱟᱹᱨᱥᱤ ᱨᱮᱱᱟᱜ ᱟᱱᱟᱴ ᱠᱷᱟᱹᱛᱤᱨ ᱛᱮ ᱜᱩᱨᱩ ᱜᱚᱢᱠᱮ ᱚᱞᱪᱤᱠᱤ ᱩᱰᱩᱠ ᱞᱮᱫᱟᱭ, ᱛᱚᱵᱮ ᱚᱱᱟ ᱡᱟᱭᱜᱟ ᱠᱚᱨᱮ ᱪᱮ ᱢᱤᱫ ᱵᱟᱨ ᱡᱟᱦᱟᱸᱭᱟᱜ ᱤᱧ ᱦᱚᱸ ᱢᱩᱪᱟᱹᱫ ᱢᱩᱪᱟᱹᱫ ᱨᱤᱧ ᱫᱟᱬᱟ ᱟᱹᱜᱩ ᱠᱮᱜᱼᱟ᱾ ᱟᱫᱚ ᱡᱟᱹᱛᱤ ᱥᱟᱶᱛᱟ ᱨᱮᱱᱟᱜ ᱞᱮᱠᱟ ᱫᱚ ᱤᱧ ᱦᱚᱸ ᱵᱟᱹᱧ ᱟᱹᱭᱠᱟᱹᱣ ᱞᱟᱜᱼᱟ᱾ ᱚᱸᱰᱮ ᱫᱚ ᱢᱤᱫᱴᱤᱡ ᱯᱚᱞᱤᱴᱤᱠᱮᱞ ᱯᱨᱳᱜᱨᱟᱢ ᱦᱩᱭᱮᱱ ᱞᱮᱠᱟ ᱵᱩᱡᱷᱟᱹᱣ ᱮᱱᱟ᱾ ᱚᱱᱟ ᱫᱚ ᱤᱧ ᱥᱩᱢᱩᱝ ᱫᱚ ᱵᱟᱝᱟ, ᱟᱹᱰᱤ ᱟᱭᱢᱟ ᱦᱚᱲ ᱠᱚ ᱢᱤᱛᱟᱹᱧ ᱠᱟᱱᱟ᱾ ᱫᱩᱠ ᱨᱮᱱᱟᱜ ᱠᱟᱛᱷᱟ ᱫᱚ᱾ ᱧᱩᱛᱩᱢ ᱛᱮᱠᱚ ᱯᱚᱞᱤᱴᱤᱠᱥ ᱮᱭᱟ ᱪᱮ ᱜᱩᱨᱩ ᱜᱚᱢᱠᱮ ᱧᱩᱛᱩᱢ ᱛᱮ ᱱᱚᱣᱟ ᱨᱟᱡᱽᱱᱤᱛᱤ ᱨᱮᱱᱟᱜ ᱜᱟᱹᱦᱤᱨ, ᱢᱟᱱᱮ ᱦᱚᱲ ᱴᱷᱮᱱ ᱧᱮᱞ ᱦᱚᱪᱚ ᱠᱟᱛᱮ ᱱᱚᱣᱟ ᱨᱟᱡᱽᱱᱤᱛᱤ ᱨᱮᱱᱟᱜ ᱢᱤᱫᱴᱟᱝ ᱱᱟᱣᱟ ᱦᱚᱨ ᱠᱚ ᱵᱮᱱᱟᱣᱟ, ᱪᱮᱫ ᱞᱮᱠᱟ ᱵᱤᱱ ᱩᱭᱦᱟᱹᱨᱟ? ᱱᱚᱣᱟ ᱧᱮᱞ ᱵᱤᱱ, ᱜᱩᱨᱩ ᱜᱚᱢᱠᱮ ᱫᱚ ᱡᱚᱛᱚ ᱦᱚᱲᱤᱡ ᱠᱟᱱ ᱜᱮᱭᱟᱭ᱾ JMM ᱤᱡ ᱠᱟᱱᱟᱭ, BJP ᱤᱡ ᱠᱟᱱᱟᱭ, ᱢᱤᱫ ᱦᱚᱲ ᱥᱩᱢᱩᱝ ᱤᱡ ᱫᱚ ᱵᱟᱝ ᱠᱟᱱᱟᱭ, ᱡᱚᱛᱚ ᱯᱟᱨᱴᱤ ᱨᱤᱱᱤᱡ ᱠᱟᱱ ᱜᱮᱭᱟᱭ᱾ ᱢᱮᱱᱠᱷᱟᱱ ᱢᱟᱱᱟᱣ ᱵᱟᱛᱟᱣ ᱟᱨ ᱚᱱᱟ ᱰᱟᱦᱟᱨ ᱛᱮ ᱛᱟᱲᱟᱢ ᱫᱚ ᱵᱟᱝ ᱠᱚ ᱜᱟᱱ ᱞᱟᱜᱼᱟ, ᱚᱱᱟ ᱫᱚᱧ ᱴᱷᱟᱹᱣᱠᱟᱹᱧ ᱢᱮᱱ ᱜᱮᱭᱟ᱾ ᱜᱩᱨᱩ ᱜᱚᱢᱠᱮ ᱫᱚ ᱢᱳᱦᱚᱱ ᱢᱟᱹᱡᱷᱤᱭᱤᱡ ᱦᱚᱸ ᱠᱟᱱᱟᱭ, ᱦᱮᱢᱚᱱᱛ ᱥᱚᱨᱮᱱᱤᱡ ᱦᱚᱸ ᱠᱟᱱᱟᱭ᱾ ᱟᱨ ᱡᱩᱫᱤ ᱜᱚᱢᱠᱮ ᱛᱮᱦᱮᱧ ᱥᱟᱱᱛᱟᱲ ᱨᱮᱱᱟᱝ ᱠᱟᱛᱷᱟ ᱵᱚᱱ ᱢᱮᱱ ᱜᱚᱫᱟ, ᱢᱮᱱᱫᱚ ᱳᱭᱮᱥᱴ ᱵᱮᱝᱜᱚᱞ, ᱡᱷᱟᱲᱠᱷᱚᱸᱰ ᱪᱮ ᱛᱮᱦᱮᱧ ᱟᱥᱟᱢ ᱨᱮᱱᱟᱜ ᱠᱟᱛᱷᱟ ᱡᱟᱦᱟᱸ ᱞᱮᱠᱟ ᱵᱚᱱ ᱛᱩᱞᱟᱹ ᱡᱚᱠᱷᱟᱭ ᱠᱷᱟᱱ, ᱳᱰᱤᱥᱟ ᱫᱚ ᱢᱮᱱᱫᱚ ᱚᱱᱠᱟ ᱛᱩᱞᱚᱱᱟ ᱨᱮᱦᱚᱸ ᱵᱟᱝ ᱜᱮ ᱦᱤᱡᱩᱜ ᱠᱟᱱᱟ᱾ ᱡᱟᱦᱟᱸ ᱨᱮ ᱜᱩᱨᱩ ᱜᱚᱢᱠᱮᱭᱟᱜ ᱡᱟᱱᱟᱢ, ᱱᱚᱰᱮ ᱜᱮ ᱚᱞ ᱪᱤᱠᱤ ᱨᱮᱱᱟᱜ ᱱᱚᱣᱟ ᱫᱷᱟᱨᱮ ᱯᱟᱥᱮ ᱨᱮ ᱡᱟᱦᱟᱸ ᱛᱤᱱᱟᱹᱜ ᱜᱮ ᱱᱤᱛᱚᱜ ᱫᱷᱟᱹᱨᱤᱡ ᱛᱮ ᱥᱚᱨᱠᱟᱨ ᱯᱟᱦᱴᱟ ᱥᱮᱱ ᱠᱷᱚᱱ ᱯᱟᱹᱣᱲᱤ ᱢᱤᱫ ᱦᱚᱸ ᱞᱟᱦᱟ ᱵᱟᱝ ᱧᱮᱞ ᱟᱠᱟᱱᱟ ᱡᱮ ᱚᱱᱠᱟᱱᱟᱜ ᱥᱠᱩᱞ ᱠᱚᱞᱮᱡᱽ ᱵᱟᱝ ᱧᱮᱞᱚᱜ ᱠᱟᱱᱟ᱾ ᱛᱚᱵᱮ ᱱᱤᱛ ᱫᱷᱟᱹᱨᱤᱡ ᱫᱚ KG PG ᱥᱚᱨᱠᱟᱨᱮ ᱢᱮᱱᱮᱫᱼᱟ, ᱛᱚᱵᱮ ᱱᱤᱛ ᱫᱷᱟᱹᱨᱤᱡ ᱦᱚᱸ ᱵᱟᱝ ᱦᱩᱭ ᱟᱠᱟᱱᱟ, ᱠᱷᱟᱹᱞᱤ ᱢᱚᱪᱟ ᱨᱮᱜᱮ ᱡᱚ ᱵᱤᱞᱤ ᱟᱭᱢᱟ ᱫᱤᱱ ᱠᱷᱚᱱ ᱧᱮᱞ ᱟᱠᱟᱱᱟ᱾ ᱪᱮᱫ ᱞᱮᱠᱟ ᱵᱤᱱ ᱢᱮᱱᱟ ᱱᱚᱣᱟ? ᱚᱱᱮ ᱚᱱᱟ ᱠᱚᱜᱮ ᱫᱩᱠ ᱨᱮᱱᱟᱜ ᱠᱟᱛᱷᱟ ᱢᱟ᱾ ᱟᱵᱚ ᱱᱤᱛᱚᱜ ᱪᱮᱸᱜᱷᱟᱜ ᱦᱩᱭᱩᱜᱼᱟ᱾ ᱟᱵᱚ ᱱᱤᱛᱚᱜ ᱱᱩᱠᱩ ᱥᱮᱱᱥᱟᱥ ᱵᱟᱞᱟ ᱡᱟᱦᱟᱸ ᱠᱚ ᱫᱟᱬᱟᱱ ᱠᱟᱱᱟ, ᱟᱵᱚᱨᱮᱱ ᱜᱤᱫᱽᱨᱟᱹ ᱠᱚᱦᱚᱸ ᱥᱠᱩᱞ ᱨᱮᱱ ᱢᱟᱥᱴᱚᱨ, ᱟᱵᱚ ᱥᱟᱱᱛᱟᱲ ᱢᱟᱥᱴᱚᱨ ᱠᱚᱜᱮ, ᱩᱱᱠᱩ ᱦᱚᱸ ᱠᱟᱹᱡ ᱜᱤᱫᱽᱨᱟᱹ ᱠᱚᱣᱟᱜ ᱨᱤᱞᱤᱡᱤᱭᱚᱱ ᱨᱮᱫᱚ ᱦᱤᱱᱫᱩ ᱠᱚ ᱚᱞᱮᱜᱼᱟ᱾ ᱟᱨ ᱱᱚᱛᱮ ᱫᱚ ᱟᱵᱚ ᱥᱟᱨᱱᱟ ᱞᱟᱹᱜᱤᱫ ᱵᱚᱱ ᱞᱟᱹᱲᱦᱟᱹᱭ ᱠᱟᱱᱟ᱾ ᱞᱟᱥᱴ ᱨᱮ ᱛᱟᱭᱚᱢ ᱠᱚ ᱫᱮᱠᱷᱟᱣᱟ, ᱱᱩᱠᱩ ᱢᱟᱠᱚ ᱦᱤᱱᱫᱩ ᱠᱟᱱᱟ᱾ ᱡᱚᱵᱠᱤ ᱥᱩᱯᱨᱤᱢ ᱠᱳᱨᱴ ᱚᱯᱷ ᱤᱱᱰᱤᱭᱟ ᱩᱱᱤ ᱫᱚᱭ ᱢᱮᱱ ᱟᱠᱟᱫᱼᱟ, ᱟᱹᱫᱤᱵᱟᱹᱥᱤ ᱫᱚ ᱦᱤᱱᱫᱩ ᱫᱚᱠᱚ ᱵᱟᱝ ᱠᱟᱱᱟ᱾ ᱟᱨ ᱡᱟᱦᱟᱸ ᱪᱤᱠᱤ ᱨᱮᱱᱟᱜ ᱵᱤᱱ ᱢᱮᱱᱮᱫᱼᱟ, ᱚᱱᱟ ᱢᱮᱱ ᱫᱚᱭ ᱢᱮᱱᱮᱫᱼᱟ, ᱢᱮᱱᱠᱷᱟᱱ ᱵᱟᱭ ᱢᱮᱫ ᱞᱩᱛᱩᱨᱟᱜ ᱠᱟᱱᱟ᱾ ᱚᱱᱟ ᱫᱚ ᱵᱟᱭ ᱢᱮᱫ ᱞᱩᱛᱩᱨᱟᱜ ᱠᱟᱱᱟ, ᱟᱹᱵᱤᱱ ᱪᱮᱫ ᱞᱮᱠᱟ ᱵᱤᱱ ᱩᱭᱦᱟᱹᱨᱟ? ᱦᱮᱸ? ᱪᱮᱫᱟᱜ ᱵᱟᱭ ᱢᱮᱫ ᱞᱩᱛᱩᱨᱟᱜ ᱠᱟᱱᱟ? ᱡᱟᱦᱟᱸᱭ ᱦᱚᱲᱟᱜ ᱢᱮᱫ ᱵᱟᱹᱱᱩᱜᱼᱟ, ᱩᱱᱤᱭᱟᱜ ᱫᱚ ᱢᱟᱨᱥᱟᱞ ᱜᱮ ᱵᱟᱹᱱᱩᱜᱼᱟ᱾ ᱢᱮᱫ ᱛᱟᱦᱮᱱᱟ ᱛᱚᱵᱮ ᱛᱚ ᱢᱟᱨᱥᱟᱞᱮ ᱵᱮᱸᱜᱮᱫᱟ᱾ ᱢᱟᱨᱥᱟᱞ ᱵᱟᱹᱱᱩᱜᱼᱟ, ᱚᱱᱟ ᱛᱮᱜᱮ ᱢᱮᱫ ᱵᱟᱹᱱᱩᱜᱼᱟ, ᱚᱱᱟ ᱛᱮᱜᱮ ᱢᱟᱨᱥᱟᱞ ᱜᱮ ᱵᱟᱹᱱᱩᱜᱼᱟ᱾ ᱚᱱᱟ ᱢᱮᱱ ᱜᱮ ᱡᱩᱛᱩᱜᱼᱟ᱾ ᱚᱱᱟ ᱫᱚ ᱜᱩᱨᱩ ᱜᱚᱢᱠᱮ ᱦᱚᱸᱭ ᱢᱮᱱ ᱟᱠᱟᱫᱼᱟ, ᱚᱠᱚᱭ ᱦᱚᱲᱟᱜ ᱢᱮᱫ ᱵᱟᱹᱱᱩᱜ, ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜ ᱟᱱ᱾ ᱚᱱᱟ ᱫᱚ ᱟᱹᱰᱤ ᱡᱚᱛᱷᱟᱛ ᱠᱟᱛᱷᱟ ᱠᱟᱱᱟ᱾ ᱛᱚ ᱪᱤᱠᱤ ᱪᱮᱛᱟᱱ ᱫᱚ ᱟᱵᱚ ᱦᱚᱸᱵᱚᱱ ᱠᱟᱹᱢᱤ ᱠᱟᱱ ᱜᱮᱭᱟ᱾ ᱡᱟᱭᱦᱳᱠ, ᱴᱟᱴᱟ ᱥᱴᱤᱞ ᱯᱷᱟᱣᱩᱱᱰᱮᱥᱚᱱ ᱮ ᱜᱚᱲᱚ ᱠᱟᱱᱟ, ᱚᱱᱠᱟᱛᱮ ᱱᱤᱛᱚᱜ ᱟᱵᱚ ᱱᱚᱣᱟ ᱩᱲᱤᱥᱥᱟ ᱨᱮ ᱰᱷᱮᱝᱠᱟᱱᱟᱲ, ᱠᱮᱣᱚᱱᱡᱷᱚᱨ, ᱢᱚᱭᱩᱨᱵᱷᱚᱸᱡᱽ, ᱱᱚᱣᱟ ᱮᱨᱤᱭᱟ ᱨᱮ 80ᱴᱤ ᱥᱮᱱᱴᱟᱨ ᱛᱟᱵᱚ ᱢᱮᱱᱟᱜᱼᱟ᱾ ᱟᱨ ᱪᱟᱹᱞᱩ ᱟᱠᱟᱱᱟ, ᱚᱱᱮ ᱮᱱᱟᱝ ᱨᱤᱧ ᱞᱟᱹᱭ ᱠᱮᱫ ᱞᱮᱠᱟ, ᱱᱚᱣᱟ ᱡᱟᱦᱮᱨ ᱛᱷᱟᱱ ᱠᱚᱢᱤᱴᱤ ᱟᱨ ᱯᱟᱹᱨᱥᱤ ᱥᱤᱧ ᱪᱟᱸᱫᱚ ᱢᱟᱦᱟᱞ ᱢᱟᱰᱣᱟ ᱦᱚᱛᱮᱛᱮ ᱱᱚᱣᱟ ᱢᱟᱱᱮ 2011 ᱠᱷᱚᱱ 13, 14, 15 ᱵᱚᱨᱥᱚ ᱦᱩᱭᱩᱜ ᱠᱟᱱᱟ, 12 ᱞᱟᱠᱷ ᱦᱚᱲ ᱫᱚᱵᱚᱱ ᱥᱮᱪᱮᱫ ᱟᱠᱟᱫ ᱠᱚᱣᱟ᱾ ᱟᱫᱚ ᱱᱚᱣᱟ ᱫᱚ ᱱᱤᱛᱚᱜ ᱚᱱᱠᱟᱱ ᱠᱚ ᱟᱵᱚ ᱵᱚᱱ ᱫᱩᱲᱩᱵ ᱟᱠᱟᱫ ᱠᱚᱣᱟ ᱥᱟᱫᱚᱢ ᱪᱮᱛᱟᱱ ᱨᱮ, ᱡᱟᱦᱟᱸᱭ ᱠᱟᱢᱥᱟᱣ ᱵᱟᱭ ᱵᱟᱲᱟᱭᱟ᱾ ᱥᱟᱫᱚᱢ ᱪᱮᱛᱟᱱ ᱨᱮᱵᱚᱱ ᱫᱩᱲᱩᱵ ᱟᱠᱟᱫ ᱠᱚᱣᱟ, ᱢᱮᱱᱠᱷᱟᱱ ᱠᱟᱢᱥᱟᱣ ᱫᱚ ᱱᱟᱦᱟᱜ ᱵᱟᱭ ᱵᱟᱲᱟᱭᱟ᱾ ᱫᱮᱡᱚᱜ ᱫᱚ ᱥᱟᱱᱟ ᱜᱮᱭᱟ᱾ ᱵᱟᱝᱟ, ᱫᱮᱡ ᱟᱠᱟᱱᱟ᱾ ᱞᱟᱪᱷᱟᱜ ᱞᱟᱪᱷᱟᱜ ᱠᱟᱛᱷᱟ ᱛᱮ ᱟᱵᱚ ᱜᱮᱵᱚᱱ ᱫᱮᱡ ᱠᱮᱫᱮᱭᱟ ᱥᱟᱫᱚᱢ ᱪᱮᱛᱟᱱ ᱨᱮ, ᱢᱮᱱᱠᱷᱟᱱ ᱠᱟᱢᱥᱟᱣ ᱫᱚ ᱱᱟᱦᱟᱜ ᱵᱟᱭ ᱵᱟᱲᱟᱭᱟ᱾ ᱚᱱᱟ ᱠᱚᱜᱮ ᱫᱩᱠ ᱨᱮᱱᱟᱜ ᱠᱟᱛᱷᱟ᱾ ᱚᱱᱟᱛᱮ ᱚᱱᱠᱟᱱ ᱠᱚᱫᱚ ᱟᱞᱚᱵᱚᱱ ᱵᱟᱪᱷᱟᱣ ᱠᱚᱢᱟ ᱦᱤᱡᱩᱜ ᱠᱟᱱ ᱫᱤᱱ ᱨᱮᱫᱚ, ᱡᱮᱢᱚᱱ ᱟᱵᱚ ᱟᱱᱟᱴ ᱵᱚᱱ ᱵᱩᱡᱷᱟᱹᱣ ᱢᱟ᱾ ᱟᱨ ᱡᱟᱦᱟᱸ ᱞᱮᱠᱟ ᱥᱟᱱᱟᱢ ᱫᱤᱥᱚᱢ ᱦᱚᱲ ᱠᱚ ᱱᱚᱣᱟ ᱵᱟᱞᱮ ᱥᱟᱠᱟᱢ ᱥᱟᱶᱛᱮ ᱰᱤᱡᱤᱴᱟᱞ ᱱᱤᱭᱩᱡᱽ ᱨᱮ ᱥᱟᱱᱟᱢ ᱦᱚᱲ ᱠᱚ ᱟᱸᱡᱚᱢᱮᱫ ᱛᱟᱦᱮᱱᱟ ᱟᱹᱵᱤᱱᱟᱜ ᱠᱷᱚᱵᱚᱨ᱾ ᱟᱹᱵᱤᱱ ᱯᱟᱦᱴᱟ ᱥᱮᱱ ᱠᱷᱚᱱ ᱚᱠᱟ ᱞᱮᱠᱟ ᱫᱮᱥ ᱫᱤᱥᱚᱢ ᱥᱮ ᱡᱟᱦᱟᱸ ᱛᱤᱱᱟᱹᱜ ᱜᱮ ᱛᱮᱦᱮᱧ ᱧᱮᱧᱮᱞᱤᱭᱟᱹ ᱠᱚ ᱞᱟᱹᱜᱤᱫ ᱛᱮ ᱚᱠᱟ ᱞᱮᱠᱟᱱ ᱵᱟᱨᱛᱟ ᱛᱟᱦᱮᱱᱟ ᱟᱨ ᱱᱚᱣᱟ ᱡᱚᱥ ᱚᱞᱪᱤᱠᱤ ᱡᱟᱦᱟᱸ ᱞᱮᱠᱟ ᱜᱩᱨᱩ ᱜᱚᱢᱠᱮᱭᱟᱜ ᱛᱷᱟᱱ ᱠᱷᱚᱱ ᱪᱮ ᱛᱮᱦᱮᱧ ᱜᱩᱨᱩ ᱜᱚᱢᱠᱮᱭᱟᱜ ᱡᱟᱱᱟᱢ ᱫᱤᱥᱚᱢ ᱠᱷᱚᱱ ᱱᱤᱛᱚᱜ ᱫᱚ ᱚᱠᱟ ᱞᱮᱠᱟᱱ ᱥᱟᱸᱫᱮᱥ ᱛᱟᱦᱮᱱᱟ ᱥᱟᱱᱟᱢ ᱫᱤᱥᱚᱢ? ᱱᱚᱰᱮ ᱟᱹᱰᱤᱜᱟᱱ ᱱᱮᱛᱟᱧ ᱧᱮᱞ ᱟᱠᱟᱫ ᱠᱚᱣᱟ᱾ ᱱᱩᱠᱩ ᱫᱚ ᱯᱟᱨᱴᱤ ᱨᱮᱱᱟᱜ ᱥᱚᱝᱵᱤᱫᱷᱟᱱ ᱛᱮ ᱪᱟᱞᱟᱜ ᱠᱚ ᱵᱟᱲᱟᱭᱟ, ᱵᱷᱟᱨᱚᱛ ᱨᱮᱱᱟᱜ ᱥᱚᱝᱵᱤᱫᱷᱟᱱ ᱛᱮ ᱥᱮᱱᱚᱜ ᱫᱚ ᱵᱟᱠᱚ ᱪᱮᱫ ᱟᱠᱟᱫᱼᱟ ᱱᱤᱛ ᱫᱷᱟᱹᱨᱤᱡ᱾ ᱚᱱᱠᱟᱱ ᱟᱵᱚ ᱥᱚᱝᱥᱛᱷᱟ ᱡᱮᱢᱚᱱ ᱱᱚᱰᱮ ᱛᱮᱦᱮᱧ ᱦᱩᱭᱩᱜ ᱠᱟᱱᱟ, ᱱᱩᱠᱩ ᱠᱚᱫᱚ ᱟᱞᱮᱭᱤᱡ ᱜᱩᱛᱤ ᱠᱟᱱᱟᱢ, ᱟᱞᱮᱨᱮᱱ ᱢᱮᱨᱚᱢ ᱜᱮ ᱜᱩᱯᱤ ᱠᱚᱢ, ᱚᱱᱟ ᱡᱤᱱᱤᱥ ᱤᱭᱟᱹ ᱦᱩᱭᱩᱜᱼᱟ᱾ ᱟᱨ ᱵᱟᱝᱠᱷᱟᱱ ᱟᱢ ᱫᱚ ᱡᱟᱹᱛᱤ ᱥᱟᱶᱛᱟ ᱨᱮᱱᱟᱜ ᱡᱩᱫᱤ ᱵᱟᱢ ᱠᱟᱹᱢᱤ ᱠᱷᱟᱱ, ᱟᱢ ᱫᱚ ᱥᱩᱨ ᱦᱚᱸ ᱵᱟᱞᱮ ᱥᱩᱨ ᱦᱚᱪᱚᱣᱟᱢᱟ᱾ ᱚᱱᱟ ᱢᱤᱫᱴᱤᱡ, ᱛᱚᱵᱮ ᱮᱱᱟᱝ ᱱᱩᱠᱩ ᱫᱚ ᱵᱚᱨᱚ ᱵᱩᱡᱷᱟᱹᱜᱼᱟ᱾ ᱟᱨ ᱟᱵᱚᱨᱮᱱ ᱦᱚᱲ ᱫᱚ ᱢᱚᱱᱛᱨᱤ ᱟᱠᱟᱱᱟᱭ, ᱟᱡᱟᱜ ᱜᱮ ᱩᱭᱦᱟᱹᱨᱮᱜᱼᱟ, ᱡᱟᱹᱛᱤ ᱥᱟᱶᱛᱟ ᱨᱮᱱᱟᱜ ᱫᱚ ᱵᱟᱭ ᱩᱭᱦᱟᱹᱨᱮᱜᱼᱟ᱾ ᱚᱱᱟ ᱠᱚᱜᱮ ᱫᱩᱠ ᱵᱩᱡᱷᱟᱹᱜᱼᱟ᱾ ᱟᱫᱚ ᱟᱥᱚᱜᱼᱟ, ᱢᱳᱦᱚᱱ ᱢᱟᱹᱡᱷᱤ ᱱᱟᱦᱟᱜ ᱯᱟᱞᱮᱫ ᱮ ᱠᱩᱠᱢᱩ ᱟᱠᱟᱫ ᱜᱮᱭᱟ, ᱡᱮᱢᱚᱱ ᱡᱷᱟᱲᱠᱷᱚᱸᱰ ᱥᱚᱨᱠᱟᱨ ᱡᱚᱛᱚ ᱠᱷᱚᱱ ᱯᱟᱹᱪᱷᱞᱟᱹ ᱨᱮ ᱢᱮᱱᱟᱭᱟ, ᱢᱮᱱᱠᱷᱟᱱ ᱱᱤᱛᱚᱜ ᱫᱚ ᱱᱟᱦᱟᱜ ᱫᱟᱹᱲ ᱨᱮᱫᱚ ᱱᱟᱦᱟᱜ ᱩᱲᱤᱥᱥᱟ ᱠᱚᱫᱚᱭ ᱯᱟᱹᱰᱩ ᱠᱚᱣᱟ᱾ ᱚᱱᱟ ᱫᱚ ᱤᱧ ᱯᱞᱟᱱ ᱵᱷᱟᱹᱜᱤ ᱥᱟᱺᱦᱤᱡ ᱤᱧ ᱵᱟᱲᱟᱭᱟ᱾ ᱟᱨ ᱚᱱᱠᱟᱱ ᱠᱚᱫᱚ ᱡᱟᱦᱟᱸ ᱥᱴᱮᱡᱽ ᱨᱮᱜᱮ ᱠᱩᱞᱤ ᱠᱚ ᱞᱟᱹᱠᱛᱤᱜ ᱠᱟᱱᱟ᱾ ᱟᱯᱮ ᱥᱳᱥᱟᱞ ᱢᱤᱰᱤᱭᱟ ᱠᱚᱣᱟᱜ ᱫᱚ ᱩᱱᱟᱹᱜ ᱫᱟᱲᱮ ᱢᱮᱱᱟᱜᱼᱟ, ᱟᱯᱮ ᱯᱮ ᱠᱚᱥᱪᱮᱱ ᱫᱟᱲᱮᱭᱟᱠᱚᱣᱟ᱾ ᱮᱱᱥᱟᱨᱮᱵᱚᱞ ᱫᱚ ᱚᱠᱚᱭ ᱠᱟᱱᱟᱭ? ᱟᱡ ᱜᱮᱪᱮ᱾ ᱟᱞᱮ ᱞᱮ ᱵᱷᱮᱡᱟ ᱟᱠᱟᱫ ᱢᱮ ᱟᱞᱮᱭᱟᱜ ᱠᱟᱛᱷᱟ ᱨᱚᱲ ᱞᱟᱹᱜᱤᱫ᱾ ᱟᱞᱮᱭᱟᱜ ᱠᱟᱛᱷᱟ ᱵᱟᱢ ᱨᱚᱲ ᱠᱷᱟᱱ ᱫᱚ ᱟᱢ ᱫᱚ ᱪᱮᱫ ᱟᱫᱚᱢ ᱪᱮᱠᱟ ᱠᱮᱜᱼᱟ ᱱᱤᱛᱚᱜ ᱫᱷᱟᱹᱨᱤᱡ? ᱚᱱᱟ ᱠᱚ ᱠᱩᱞᱤ ᱠᱚᱢᱟ᱾ ᱴᱷᱤᱠ ᱜᱮᱭᱟ᱾ ᱟᱭᱢᱟ ᱥᱟᱨᱦᱟᱣ᱾ ᱡᱚᱦᱟᱨ᱾